ᱵᱟᱵᱚᱫ ᱫᱚ ᱱᱚᱣᱟ ᱜᱮ, ᱛᱮᱦᱮᱧ ᱡᱟᱦᱟᱸ ᱫᱚ ᱟᱥᱟᱢ ᱯᱚᱱᱚᱛ ᱠᱚᱠᱲᱟᱡᱷᱟᱲ ᱦᱚᱱᱚᱛ ᱥᱤᱞᱯᱟᱝᱜᱩᱲᱤ ᱟᱣᱩᱴᱯᱳᱥᱴ ᱞᱟᱛᱟᱨ ᱛᱮᱦᱮᱧ ᱱᱚᱣᱟ ᱪᱮᱫ ᱡᱟᱦᱟᱸ ᱠᱚ ᱧᱩᱛᱩᱢ? ᱟᱱᱫᱨᱤᱭᱟᱥ ᱢᱟᱨᱟᱱᱰᱤ ᱵᱷᱚᱵᱚᱱ, ᱛᱮᱦᱮᱧ ᱱᱚᱰᱮ ᱞᱮ ᱡᱟᱣᱨᱟ ᱞᱮᱱᱟ᱾ ᱛᱮᱦᱮᱧ ᱫᱚ BTR ᱮᱞᱟᱠᱟ ᱨᱮᱱ ᱡᱟᱦᱟᱸ ᱛᱤᱱᱟᱹᱜ ᱥᱟᱱᱛᱟᱲᱤ ᱨᱤᱯᱳᱨᱴᱟᱨ ᱦᱮᱱᱟᱜ ᱠᱚ ᱟᱨ ᱛᱤᱱᱟᱹᱜ ᱫᱚ ᱱᱚᱰᱮ ᱣᱮᱵ ᱢᱤᱰᱤᱭᱟ ᱵᱟᱞᱟ ᱠᱟᱱᱟ ᱠᱚ, ᱛᱤᱱᱟᱹᱜ ᱰᱤᱡᱤᱴᱟᱞ ᱢᱤᱰᱤᱭᱟ ᱠᱟᱱᱟ ᱠᱚ, ᱛᱮᱦᱮᱧ ᱩᱱᱠᱩ ᱡᱚᱛᱚ ᱛᱮᱦᱮᱧ ᱠᱚ ᱡᱟᱣᱨᱟ ᱞᱮᱱᱟ᱾ ᱟᱨ ᱡᱟᱣᱨᱟ ᱠᱟᱛᱮᱫ ᱢᱤᱫ ᱮᱥᱳᱥᱤᱭᱮᱥᱚᱱ ᱠᱚ ᱵᱮᱱᱟᱣ ᱜᱚᱴᱷᱚᱱ ᱠᱮᱫᱟ ᱞᱮ᱾ ᱮᱱᱛᱮᱫ ᱱᱚᱣᱟ ᱠᱟᱨᱚᱱ ᱛᱮᱜᱮ ᱟᱹᱰᱤ ᱫᱤᱱ ᱠᱷᱚᱱ ᱟᱞᱮᱭᱟᱜ ᱢᱤᱫᱴᱮᱱ ᱠᱩᱠᱢᱩ ᱛᱟᱦᱮᱸ ᱠᱟᱱᱟ ᱡᱮ ᱟᱵᱚ ᱦᱚᱸ ᱢᱤᱫᱴᱮᱱ ᱱᱚᱝᱠᱟᱱᱟᱜ ᱪᱮᱱᱮᱞ ᱵᱮᱱᱟᱣ ᱦᱩᱭᱩᱜᱼᱟ ᱟᱨ ᱪᱮᱱᱮᱞ ᱢᱟᱫᱽᱫᱷᱚᱢ ᱛᱮ ᱟᱵᱚ ᱡᱟᱦᱟᱸ ᱫᱚ ᱟᱹᱫᱤᱵᱟᱹᱥᱤ ᱥᱟᱱᱛᱟᱞ ᱠᱚᱣᱟᱜ ᱡᱟᱦᱟᱸ ᱚᱥᱩᱵᱤᱫᱷᱟ, ᱚᱵᱷᱟᱵ ᱚᱵᱷᱤᱡᱳᱜᱽ, ᱚᱱᱟ ᱠᱚ ᱪᱮᱫ ᱞᱮᱠᱟ ᱛᱮᱵᱚᱱ ᱨᱟᱠᱟᱵᱟ ᱟᱨ ᱥᱮ ᱪᱮᱫ ᱞᱮᱠᱟᱛᱮ ᱥᱚᱨᱠᱟᱨ ᱵᱚᱱ ᱵᱟᱲᱟᱭ ᱦᱚᱪᱚᱭᱮᱭᱟ᱾ ᱢᱮᱱᱠᱷᱟᱱ ᱛᱮᱦᱮᱧ ᱱᱚᱣᱟ ᱠᱚ ᱪᱮᱱᱮᱞ ᱵᱟᱝ ᱛᱟᱦᱮᱸ ᱠᱟᱱ ᱠᱷᱟᱹᱛᱤᱨ ᱥᱚᱨᱠᱟᱨ ᱵᱟᱲᱟᱭ ᱦᱚᱪᱚ ᱨᱮ ᱟᱹᱰᱤ ᱢᱩᱥᱠᱤᱞ ᱛᱟᱦᱮᱸ ᱠᱟᱱᱟ᱾ ᱟᱫᱚ ᱚᱱᱟ ᱤᱭᱟᱹᱛᱮ ᱛᱮᱦᱮᱧ ᱟᱹᱰᱤ ᱫᱤᱱ ᱵᱟᱫᱽ ᱨᱮ ᱜᱚᱴᱷᱚᱱ ᱠᱮᱫᱟ, ᱟᱹᱰᱤ ᱜᱟᱱ ᱱᱤᱭᱩᱡᱽ ᱪᱮᱱᱮᱞ ᱜᱚᱴᱷᱚᱱ ᱮᱱᱟ᱾ ᱟᱨ ᱚᱱᱟ ᱠᱚ ᱢᱟᱲᱟᱝ ᱨᱤᱧ ᱞᱟᱹᱭᱟ, ᱚᱠᱟ ᱠᱚ ᱪᱮᱱᱮᱞ ᱡᱟᱦᱟᱸ ᱫᱚ ᱜᱚᱴᱷᱚᱱ ᱟᱠᱟᱱᱟ, ᱚᱱᱟ ᱠᱚᱫᱚ ᱦᱩᱭᱩᱜ ᱠᱟᱱᱟ, ᱢᱤᱫ ᱱᱟᱢᱵᱟᱨ ᱨᱮ ᱢᱮᱱᱟᱜᱼᱟ ᱥᱟᱱᱛᱟᱞᱤ ᱱᱤᱭᱩᱡᱽ, ᱟᱥᱟᱢ ᱯᱷᱳᱠᱟᱥ ᱥᱟᱱᱛᱟᱞᱤ ᱱᱤᱭᱩᱡᱽ, SC live 24/7, Santali news 24/7, ᱡᱚᱦᱟᱨ ᱤᱱᱰᱤᱭᱟ, ᱟᱨ ᱥᱟᱶᱛᱮ ᱱᱚᱰᱮ ᱥᱮᱴᱮᱨ ᱦᱚᱸ ᱢᱮᱱᱟᱭᱟ ᱴᱨᱟᱭᱤᱵᱽ ᱴᱤᱵᱷᱤ ᱨᱮᱱ ᱨᱤᱯᱳᱨᱴᱟᱨ ᱠᱚᱦᱚᱸ᱾ ᱟᱫᱚ ᱛᱤᱦᱤᱧ ᱱᱚᱣᱟ ᱡᱟᱦᱟᱸ ᱱᱚᱰᱮ ᱛᱤᱱᱟᱹᱜ ᱫᱚ ᱣᱮᱵ ᱪᱮᱱᱮᱞ ᱢᱤᱰᱤᱭᱟ ᱡᱟᱦᱟᱸ ᱱᱚᱰᱮ ᱜᱚᱴᱷᱚᱱ ᱟᱠᱟᱱ, ᱛᱚ ᱩᱱᱠᱩ ᱠᱚ ᱯᱨᱚᱛᱮᱠᱴᱤ ᱪᱮᱱᱮᱞ ᱨᱮᱱ ᱢᱟᱹᱞᱤᱠ ᱠᱚ ᱛᱤᱦᱤᱧ ᱱᱚᱰᱮ ᱥᱮᱴᱮᱨ ᱠᱟᱛᱮ ᱛᱤᱦᱤᱧ ᱱᱚᱣᱟ ᱟᱱᱫᱨᱤᱭᱟᱥ ᱵᱷᱚᱵᱚᱱ ᱨᱮ ᱚᱱᱟ ᱢᱤᱫ ᱤᱭᱩᱱᱤᱭᱚᱱ ᱜᱚᱴᱷᱚᱱ ᱨᱮᱱᱟᱜ ᱮᱱᱛᱮᱫ ᱡᱟᱦᱟᱸ ᱫᱚ ᱵᱟᱝ ᱛᱟᱦᱮᱸ ᱠᱟᱱᱟ, ᱟᱯᱟᱱ ᱟᱹᱯᱤᱱ ᱟᱠᱚᱣᱟᱜ ᱱᱤᱡᱮ ᱱᱤᱡᱮ ᱤᱪᱪᱷᱟ ᱠᱨᱤᱛ ᱵᱷᱟᱵᱮ ᱩᱱᱠᱩ ᱫᱚᱠᱚ ᱱᱤᱭᱩᱡᱽ ᱮᱫ ᱠᱟᱱ ᱛᱟᱦᱮᱱᱟ ᱥᱮ ᱠᱚ ᱯᱨᱚᱪᱟᱨᱮᱫ ᱠᱟᱱ ᱛᱟᱦᱮᱱᱟ, ᱡᱟᱦᱟᱸ ᱨᱮ ᱱᱤᱭᱩᱡᱽ ᱠᱚ ᱥᱚᱝᱜᱨᱚᱦᱚᱭᱮᱫ ᱠᱟᱱ ᱛᱟᱦᱮᱱᱟ ᱥᱮ ᱠᱚ ᱠᱟᱞᱮᱠᱥᱚᱱᱮᱫ ᱠᱟᱱ ᱛᱟᱦᱮᱱᱟ᱾ ᱚᱱᱠᱟ ᱞᱮᱠᱟᱛᱮ ᱧᱮᱞ ᱮᱱᱟ ᱡᱮ ᱱᱚᱝᱠᱟ ᱫᱚ ᱴᱷᱤᱠ ᱫᱚ ᱵᱟᱝ ᱦᱩᱭᱩᱜᱼᱟ, ᱪᱮᱫᱟᱜ ᱡᱮ ᱡᱟᱦᱟᱸ ᱚᱠᱛᱮ ᱨᱮ ᱚᱱᱠᱟ ᱞᱮᱠᱟᱱᱟᱜ ᱚᱥᱩᱵᱤᱫᱷᱟ ᱮᱴᱠᱮᱴᱚᱬᱮ ᱦᱩᱭ ᱞᱮᱱ ᱠᱷᱟᱱ ᱛᱚ ᱟᱯᱟᱱ ᱟᱹᱯᱤᱱ ᱥᱮ ᱡᱚᱛᱚ ᱡᱟᱭᱜᱟ ᱨᱮ ᱵᱟᱝ ᱠᱚᱵᱷᱟᱨᱚᱜ ᱠᱟᱱᱟ, ᱡᱚᱛᱚ ᱵᱟᱠᱚ ᱠᱚᱵᱷᱟᱨ ᱫᱟᱲᱮᱭᱟᱜ ᱠᱟᱱᱟ᱾ ᱢᱮᱱᱠᱷᱟᱱ ᱡᱚᱛᱚ ᱡᱩᱫᱤ ᱢᱤᱫ ᱢᱤᱞᱟᱹᱣ ᱛᱮ ᱡᱩᱫᱤ ᱤᱭᱩᱱᱤᱭᱚᱱ ᱵᱮᱱᱟᱣ ᱞᱮᱠᱟᱛᱮ ᱡᱩᱫᱤ ᱪᱟᱞᱟᱣ ᱞᱮᱱᱠᱷᱟᱱ ᱟᱨ ᱡᱚᱛᱚ ᱠᱚᱱᱟ ᱠᱚᱱᱟ ᱱᱚᱣᱟ ᱠᱚᱵᱷᱟᱨᱚᱜᱼᱟ ᱟᱨ ᱡᱚᱛᱚ ᱠᱚᱱᱟ ᱨᱮᱭᱟᱜ ᱡᱟᱦᱟᱸ ᱫᱚ ᱥᱟᱱᱛᱟᱞ ᱠᱚ ᱥᱮ ᱟᱹᱫᱤᱵᱟᱹᱥᱤ ᱠᱚ ᱡᱟᱦᱟᱸ ᱚᱵᱷᱟᱵ ᱚᱵᱷᱤᱡᱳᱜᱽ ᱡᱚᱛᱚ ᱦᱚᱲ ᱠᱚ ᱥᱚᱫᱚᱨ ᱫᱟᱲᱮᱭᱟᱜᱼᱟ, ᱜᱚᱵᱷᱢᱮᱱᱴ ᱦᱚᱸᱭ ᱵᱟᱰᱟᱭ ᱫᱟᱲᱮᱭᱟᱜᱼᱟ ᱟᱨ ᱚᱱᱟ ᱞᱮᱠᱟᱛᱮ ᱜᱚᱵᱷᱢᱮᱱᱴ ᱡᱮᱢᱚᱱ ᱱᱚᱣᱟ ᱪᱮᱛᱟᱱ ᱨᱮ ᱟᱡ ᱠᱟᱹᱢᱤ ᱨᱮᱭᱟᱜ ᱥᱩᱵᱤᱫᱷᱟᱭ ᱦᱟᱛᱟᱣᱟ᱾ ᱟᱫᱚ ᱚᱱᱟ ᱠᱚ ᱤᱫᱤ ᱠᱟᱛᱮ ᱜᱮ ᱛᱤᱦᱤᱧ ᱡᱟᱦᱟᱸ ᱱᱚᱰᱮ ᱪᱮᱱᱮᱞ ᱨᱮᱱ ᱡᱟᱦᱟᱸ ᱢᱟᱹᱞᱤᱠ ᱠᱚ ᱢᱮᱱᱟᱜ ᱠᱚ, ᱩᱱᱠᱩ ᱡᱚᱛᱚ ᱛᱤᱦᱤᱧ ᱱᱚᱰᱮ ᱠᱚ ᱥᱮᱴᱮᱨ ᱠᱟᱱᱟᱞᱮ ᱟᱨ ᱥᱮᱴᱮᱨ ᱠᱟᱛᱮ ᱢᱤᱫᱴᱮᱱ ᱤᱭᱩᱱᱤᱭᱚᱱ ᱜᱚᱴᱷᱚᱱ ᱦᱩᱭᱱᱟ᱾ ᱟᱨ ᱛᱤᱦᱤᱧ ᱠᱷᱚᱱ ᱫᱚ ᱱᱚᱣᱟ ᱤᱭᱩᱱᱤᱭᱚᱱ ᱞᱮᱠᱟᱛᱮ ᱥᱮ ᱮᱥᱳᱥᱤᱭᱮᱥᱚᱱ ᱞᱮᱠᱟᱛᱮ ᱟᱨ ᱚᱱᱟ ᱱᱚᱝᱠᱟ ᱧᱩᱛᱩᱢ ᱮᱱᱟ, ᱚᱱᱟ ᱫᱚ ᱥᱟᱱᱛᱟᱞᱤ ᱰᱤᱡᱤᱴᱟᱞ ᱢᱤᱰᱤᱭᱟ ᱮᱥᱳᱥᱤᱭᱮᱥᱚᱱ᱾ ᱟᱨ ᱥᱚᱨᱴ ᱛᱮᱢ ᱢᱮᱱ ᱞᱮᱠᱷᱟᱱ ᱱᱚᱣᱟ ᱫᱚ SDMA, ᱢᱮᱛᱟᱜ ᱢᱮ ᱥᱟᱫᱢᱟ BTR, ᱱᱚᱣᱟ ᱞᱮᱠᱟᱛᱮ ᱧᱩᱛᱩᱢ ᱠᱟᱱᱟ᱾ ᱟᱫᱚ ᱛᱤᱦᱤᱧ ᱠᱷᱚᱱ ᱱᱚᱣᱟ ᱧᱩᱛᱩᱢ ᱞᱮᱠᱟ ᱛᱮᱜᱮ ᱛᱤᱦᱤᱧ ᱞᱮ ᱡᱟᱦᱟᱸ ᱞᱮ ᱧᱩᱛᱩᱢ ᱵᱟᱦᱱᱟ ᱠᱮᱫ, ᱱᱚᱣᱟ ᱧᱩᱛᱩᱢ ᱞᱮᱠᱟ ᱜᱮ ᱛᱟᱦᱮᱱᱟ᱾ ᱟᱨ ᱱᱚᱣᱟ ᱤᱫᱤ ᱠᱟᱛᱮᱫ ᱜᱮ ᱟᱞᱮ ᱠᱟᱹᱢᱤ ᱨᱮᱞᱮ ᱛᱟᱦᱮᱱᱟ, ᱥᱮ ᱡᱚᱛᱚ ᱠᱚ ᱡᱟᱦᱟᱸ ᱛᱤᱱᱟᱹᱜ ᱵᱤᱵᱷᱟᱜᱽ ᱨᱮᱱ ᱱᱚᱣᱟ ᱣᱮᱵ ᱢᱤᱰᱤᱭᱟ ᱨᱮᱱ, ᱰᱤᱡᱤᱴᱟᱞ ᱢᱤᱰᱤᱭᱟ ᱨᱮᱱ ᱡᱟᱦᱟᱸ ᱱᱤᱭᱩᱡᱽ ᱱᱤᱭᱟᱹ ᱫᱟᱭᱤᱛᱛᱚ ᱨᱮ ᱡᱟᱦᱟᱸ ᱢᱮᱱᱟᱜ ᱠᱚ, ᱩᱱᱠᱩ ᱡᱚᱛᱚ ᱦᱚᱲ ᱱᱤᱡᱮᱨ ᱫᱟᱭᱤᱛᱛᱚ ᱞᱮᱠᱟ ᱠᱚ ᱠᱟᱹᱢᱤᱭᱟ᱾ ᱟᱨ ᱱᱚᱣᱟ ᱨᱮ ᱛᱮᱦᱮᱧ ᱠᱷᱚᱱ ᱤᱭᱩᱱᱤᱭᱚᱱ ᱞᱮᱠᱟᱛᱮ ᱡᱚᱛᱚ ᱡᱟᱭᱜᱟ ᱨᱮ ᱠᱟᱹᱢᱤ ᱪᱟᱞᱟᱜᱼᱟ, ᱡᱟᱦᱟᱸ ᱫᱚ BTR ᱮᱞᱟᱠᱟ ᱨᱮ ᱞᱟᱦᱟ ᱫᱚ ᱟᱯᱟᱱ ᱟᱹᱯᱤᱱ ᱪᱟᱞᱟᱜ ᱠᱟᱱ ᱛᱟᱦᱮᱱᱟ, ᱚᱠᱚᱭ ᱚᱠᱟᱨᱮ ᱪᱮᱫ ᱞᱮᱠᱟᱭ ᱪᱟᱞᱟᱜᱼᱟ, ᱵᱟᱭ ᱪᱟᱞᱟᱜᱼᱟ, ᱚᱠᱟ ᱞᱮᱠᱟᱭ ᱱᱤᱭᱩᱡᱟ, ᱵᱟᱭ ᱱᱤᱭᱩᱡᱟ, ᱚᱱᱠᱟ ᱪᱟᱞᱟᱜ ᱠᱟᱱ ᱛᱟᱦᱮᱱᱟ᱾ ᱢᱮᱱᱠᱷᱟᱱ ᱛᱮᱦᱮᱧ ᱠᱷᱚᱱ ᱚᱱᱠᱟ ᱫᱚ ᱵᱟᱝ, ᱛᱮᱦᱮᱧ ᱫᱚ ᱢᱤᱫ ᱤᱭᱩᱱᱤᱭᱚᱱ ᱞᱮᱠᱟᱛᱮ ᱡᱟᱦᱟᱸ ᱮᱱᱛᱮᱫ ᱵᱚᱱ ᱧᱮᱞ ᱠᱮᱫ ᱮᱴᱟᱜ ᱮᱴᱟᱜ ᱪᱮᱱᱮᱞ ᱠᱚᱨᱮᱱ ᱡᱟᱦᱟᱸ ᱫᱚ ᱚᱱᱠᱟᱱᱟᱜ ᱚᱥᱩᱵᱤᱫᱷᱟ ᱦᱩᱭᱩᱜ ᱠᱟᱱᱟ, ᱮᱴᱠᱮᱴᱚᱬᱮ ᱦᱩᱭᱩᱜ ᱠᱟᱱ ᱛᱟᱠᱚᱣᱟ, ᱡᱟᱦᱟᱸ ᱨᱮ ᱱᱤᱭᱩᱡᱽ ᱠᱟᱞᱮᱠᱥᱚᱱ ᱠᱚ ᱪᱟᱞᱟᱜᱼᱟ, ᱩᱱᱠᱩᱣᱟᱜ ᱡᱟᱦᱟᱱ ᱥᱤᱠᱩᱨᱤᱴᱤ ᱵᱟᱝ ᱛᱟᱦᱮᱱ ᱛᱟᱠᱚᱣᱟ, ᱥᱮ ᱩᱱᱠᱩᱣᱟᱜ ᱢᱤᱫᱴᱮᱱ, ᱪᱮᱫ ᱠᱚ ᱢᱮᱱᱟ, ᱩᱱᱠᱩ ᱡᱟᱦᱟᱸ ᱫᱚ ᱥᱮᱯ ᱵᱟᱝ ᱛᱟᱦᱮᱸ ᱠᱟᱱ ᱛᱟᱠᱚᱣᱟ, ᱩᱱᱠᱩ ᱱᱤᱡᱮ ᱱᱤᱡᱮ ᱠᱚ ᱪᱟᱞᱟᱜ ᱠᱟᱱ ᱛᱟᱦᱮᱱᱟ᱾ ᱢᱮᱱᱠᱷᱟᱱ ᱱᱤᱛᱚᱜ ᱠᱷᱚᱱ ᱚᱱᱠᱟ ᱫᱚ ᱵᱟᱝ, ᱡᱟᱦᱟᱸ ᱧᱮᱞᱚᱜ ᱠᱟᱱᱟ ᱟᱹᱰᱤ ᱜᱟᱱ ᱚᱠᱛᱮ ᱨᱮ ᱮᱴᱠᱮᱴᱚᱬᱮ ᱦᱩᱭᱩᱜ ᱠᱟᱱᱟ ᱨᱤᱯᱳᱨᱴᱟᱨ ᱠᱚᱣᱟᱜ, ᱡᱟᱦᱟᱸ ᱠᱳᱱᱟ ᱨᱮ ᱡᱟᱦᱟᱸ ᱞᱮᱠᱟᱱᱟᱜ ᱚᱥᱩᱵᱤᱫᱷᱟ ᱥᱮ ᱡᱟᱦᱟᱸ ᱠᱟᱞᱮᱠᱥᱚᱱᱮ ᱪᱟᱞᱟᱜᱼᱟ, ᱚᱸᱰᱮ ᱚᱠᱟ ᱞᱮᱠᱟᱱᱟᱜ ᱚᱠᱛᱮᱭ ᱪᱟᱞᱟᱣ ᱛᱤᱭᱳᱜᱟ, ᱚᱠᱟ ᱞᱮᱠᱟᱱᱟᱜ ᱦᱚᱨ ᱰᱟᱦᱟᱨ ᱨᱮ ᱪᱮᱫ ᱦᱩᱭᱩᱜ ᱛᱟᱭᱟ, ᱩᱱᱤ ᱵᱟᱵᱚᱫ ᱨᱮ ᱡᱟᱦᱟᱸᱭ ᱦᱚᱸ ᱫᱟᱭᱤᱛᱛᱚ ᱵᱟᱭ ᱜᱚᱜᱟ᱾ ᱚᱱᱟ ᱠᱷᱟᱹᱛᱤᱨ ᱛᱮ ᱛᱮᱦᱮᱧ ᱱᱚᱣᱟ ᱤᱭᱩᱱᱤᱭᱚᱱ ᱜᱚᱴᱷᱚᱱ ᱦᱩᱭᱱᱟ ᱟᱨ ᱤᱭᱩᱱᱤᱭᱚᱱ ᱞᱮᱠᱟᱛᱮ ᱱᱤᱛᱚᱜ ᱠᱷᱚᱱ ᱪᱟᱞᱟᱜᱼᱟ᱾ ᱟᱨ ᱚᱱᱟ ᱢᱟᱫᱽᱫᱷᱚᱢ ᱛᱮᱜᱮ ᱛᱮᱦᱮᱧ ᱠᱷᱚᱱ ᱡᱚᱛᱚ ᱱᱚᱣᱟ ᱛᱤᱱᱟᱹᱜ ᱪᱮᱱᱮᱞ ᱨᱮᱱ ᱟᱠᱚᱣᱟᱜ ᱫᱟᱭᱤᱛᱛᱚ ᱞᱮᱠᱟᱛᱮ ᱠᱚ ᱯᱟᱞᱚᱱ ᱤᱫᱤᱭᱟ᱾ ᱟᱨ ᱱᱚᱣᱟ ᱵᱟᱵᱚᱫ ᱨᱮ ᱛᱮᱦᱮᱧ ᱯᱷᱩᱞ ᱯᱷᱤᱞ ᱡᱟᱦᱟᱸ ᱜᱚᱴᱷᱚᱱ ᱯᱩᱨᱟᱹ ᱵᱟᱝ ᱦᱩᱭ ᱠᱟᱱᱟ, ᱢᱮᱱᱠᱷᱟᱱ ᱮᱰᱚᱯ ᱞᱮᱠᱟ ᱡᱟᱦᱟᱸ ᱜᱚᱴᱷᱚᱱ ᱦᱩᱭ ᱠᱟᱱᱟ ᱛᱮᱦᱮᱧ ᱫᱷᱟᱹᱨᱤᱡ ᱨᱮ, ᱢᱮᱱᱠᱷᱟᱱ ᱫᱚᱲᱦᱟ ᱫᱩᱯᱲᱩᱵ ᱨᱮ ᱟᱨᱦᱚᱸ ᱱᱚᱣᱟ ᱨᱮᱭᱟᱜ ᱯᱷᱩᱞ ᱜᱚᱴᱷᱚᱱ ᱠᱟᱛᱮ ᱥᱮ ᱯᱷᱩᱞ ᱯᱷᱞᱮᱡᱮᱰ ᱜᱚᱴᱷᱚᱱ ᱠᱟᱛᱮ ᱱᱚᱣᱟ ᱨᱮᱭᱟᱜ ᱰᱤᱠᱞᱟᱨᱮᱥᱚᱱ ᱦᱩᱭᱩᱜᱼᱟ ᱢᱮᱱᱛᱮ ᱛᱮᱦᱮᱧ ᱞᱟᱹᱭ ᱥᱚᱫᱚᱨ ᱮᱫᱟ᱾ ᱚᱱᱟ ᱫᱚ ᱵᱟᱝ, ᱱᱤᱭᱟᱹ ᱥᱟᱶᱛᱮ ᱢᱤᱫᱴᱮᱱ ᱱᱮᱦᱚᱨ ᱛᱟᱦᱮᱱ ᱠᱟᱱᱟ, ᱟᱥᱟᱢ ᱯᱷᱳᱠᱟᱥ ᱥᱟᱱᱛᱟᱞᱤ ᱱᱤᱭᱩᱡᱽ ᱟᱨ ᱱᱚᱰᱮ ᱥᱟᱱᱛᱟᱞᱤ ᱱᱤᱭᱩᱡᱽ, SC live 24/7, Santali news 24/7, ᱡᱚᱦᱟᱨ ᱤᱱᱰᱤᱭᱟ ᱟᱨ ᱴᱨᱟᱭᱤᱵᱽ ᱴᱤᱵᱷᱤ ᱨᱤᱯᱳᱨᱴᱟᱨ ᱥᱮ ᱱᱚᱝᱠᱟ ᱨᱮᱱ ᱢᱟᱹᱞᱤᱠ ᱠᱚ ᱦᱮᱱᱟᱜ ᱠᱚᱜᱮᱭᱟ᱾ ᱢᱮᱱᱠᱷᱟᱱ ᱱᱤᱭᱟᱹ ᱥᱟᱶᱛᱮ ᱟᱨ ᱡᱟᱦᱟᱸ ᱛᱤᱱᱟᱹᱜ ᱵᱟᱹᱠᱤ ᱦᱮᱱᱟᱜ ᱯᱮᱭᱟ, ᱡᱟᱦᱟᱸᱭ ᱡᱩᱫᱤ ᱢᱮᱱᱟᱜ ᱯᱮ ᱠᱷᱟᱱ ᱟᱨ ᱯᱮ ᱜᱚᱴᱷᱚᱱ ᱟᱠᱟᱫ ᱠᱷᱟᱱ, ᱚᱱᱠᱟᱱᱟᱜ ᱞᱟᱭᱤᱵᱷ ᱪᱮᱱᱮᱞ ᱯᱮ ᱵᱮᱱᱟᱣ ᱟᱠᱟᱫ ᱠᱷᱟᱱ, ᱡᱟᱦᱟᱸ ᱠᱚᱱᱟ ᱠᱚᱨᱮ ᱜᱮ ᱢᱮᱱᱟᱜ ᱯᱮ, ᱡᱮᱢᱚᱱ ᱛᱮᱦᱮᱧᱟᱜ ᱱᱚᱣᱟ ᱯᱨᱮᱥ ᱢᱤᱴ ᱟᱫᱷᱟᱨ ᱛᱮ ᱟᱯᱮ ᱯᱮ ᱵᱟᱲᱟᱭ ᱦᱚᱪᱚ ᱠᱟᱱᱟ, ᱡᱮᱢᱚᱱ ᱟᱯᱮ ᱦᱚᱸ ᱦᱤᱡᱩᱜ ᱯᱮ, ᱟᱯᱮ ᱦᱚᱸ ᱱᱚᱣᱟ ᱨᱮ ᱟᱛᱟᱝ ᱫᱟᱨᱟᱢᱮᱫ ᱯᱮᱭᱟᱞᱮ᱾ ᱪᱮᱫᱟᱜ ᱥᱮ ᱟᱵᱚᱣᱟᱜ ᱡᱟᱦᱟᱸ ᱫᱚ ᱥᱚᱢᱟᱡᱽ ᱢᱮᱱᱟᱜᱼᱟ, ᱡᱟᱦᱟᱸ ᱫᱩᱱᱤᱭᱟᱹ ᱞᱟᱛᱟᱨ ᱨᱮ ᱦᱮᱱᱟᱜ ᱛᱟᱵᱚᱱ, ᱱᱚᱣᱟ ᱵᱚ ᱪᱮᱫ ᱞᱮᱠᱟ ᱛᱮᱵᱚᱱ ᱦᱟᱨᱟ ᱨᱟᱠᱟᱵᱟ, ᱚᱱᱟ ᱠᱷᱟᱹᱛᱤᱨ ᱛᱮ ᱡᱟᱦᱟᱸ ᱛᱤᱱᱟᱹᱜ ᱪᱮᱱᱮᱞ ᱢᱮᱱᱟᱜᱼᱟ, ᱡᱮᱢᱚᱱ ᱡᱚᱛᱚ ᱠᱚᱯᱮ ᱦᱤᱡᱩᱜᱼᱟ ᱟᱨ ᱱᱚᱣᱟ ᱯᱮ ᱡᱳᱜᱟᱡᱳᱜᱟ ᱟᱨ ᱟᱯᱮ ᱦᱚᱸ ᱱᱚᱣᱟ ᱞᱮ ᱟᱛᱟᱝ ᱟᱯᱮ ᱯᱮᱭᱟ᱾ ᱟᱨ ᱛᱮᱦᱮᱧ ᱫᱷᱟᱹᱨᱤᱡ ᱨᱮ ᱡᱟᱦᱟᱸ ᱜᱚᱴᱷᱚᱱ ᱦᱩᱭ ᱟᱠᱟᱱ, ᱱᱚᱣᱟ ᱫᱚ PTR ᱞᱮᱵᱮᱞ ᱨᱮ ᱜᱚᱴᱷᱚᱱ ᱦᱩᱭ ᱟᱠᱟᱱᱟ᱾ ᱢᱮᱱᱠᱷᱟᱱ ᱫᱤᱱ ᱨᱮ ᱱᱚᱣᱟ ᱨᱮᱱ ᱨᱤᱯᱳর্ᱴᱟᱨ ᱠᱚ ᱰᱷᱮᱨ ᱤᱫᱤᱜᱼᱟ ᱥᱮ ᱚᱱᱠᱟᱱ ᱪᱮᱱᱮᱞ ᱠᱚ ᱰᱷᱮᱨ ᱤᱫᱤᱜᱼᱟ, ᱚᱞ ᱟᱥᱟᱢ ᱞᱮᱵᱮᱞ ᱛᱮ ᱱᱚᱣᱟ ᱜᱚᱴᱷᱚᱱᱚᱜᱼᱟ᱾ ᱚᱱᱟ ᱠᱷᱟᱹᱛᱤᱨ ᱛᱮ PTR ᱠᱷᱚᱱ ᱮᱛᱚᱦᱚᱵ ᱠᱟᱛᱮ ᱯᱩᱨᱟᱹ ᱟᱥᱟᱢ ᱨᱮ ᱡᱟᱦᱟᱸ ᱛᱤᱱᱟᱹᱜ ᱥᱟᱱᱛᱟᱲ